ᱥᱟᱨᱱᱟ ᱫᱷᱚᱨᱚᱢ ᱫᱚ ᱵᱟᱝ ᱠᱟᱱᱟ ᱦᱚᱲᱟᱜ ᱫᱚ, ᱚᱱᱟ ᱫᱚ ᱮᱴᱟᱜ ᱪᱷᱟᱹᱛᱤᱠ ᱡᱟᱹᱛᱤᱭᱟᱜ ᱠᱟᱱᱟ᱾ ᱛᱚ ᱱᱚᱣᱟ ᱪᱮᱛᱟᱱ ᱨᱮ ᱟᱢᱟᱜ ᱪᱮᱫ ᱵᱚᱠᱛᱚᱵᱚ ᱠᱟᱱ ᱛᱟᱢᱟ? ᱱᱚᱣᱟ ᱠᱚ ᱤᱫᱤ ᱠᱟᱛᱮ ᱫᱚ ᱴᱷᱤᱠ ᱱᱩᱠᱩ ᱮᱥᱮᱠᱟᱨ ᱢᱚᱫᱽᱫᱷᱮ ᱟᱠᱚ ᱢᱚᱫᱽᱫᱷᱮ ᱜᱮ ᱴᱷᱤᱠ ᱵᱟᱹᱱᱩᱜᱼᱟ᱾ ᱡᱮᱢᱚᱱ ᱩᱲᱤᱥᱥᱟ ᱨᱮ ᱡᱩᱫᱟᱹ ᱠᱚ ᱞᱟᱹᱭᱫᱟ, ᱵᱮᱝᱜᱚᱞ ᱨᱮ ᱡᱩᱫᱟᱹ ᱠᱚ ᱞᱟᱹᱭᱫᱟ, ᱟᱥᱟᱢ ᱨᱮ ᱡᱩᱫᱟᱹ ᱠᱚ ᱞᱟᱹᱭᱫᱟ, ᱵᱤᱦᱟᱨ ᱨᱮ ᱡᱩᱫᱟᱹ ᱠᱚ ᱞᱟᱹᱭᱟ᱾ ᱴᱷᱤᱠ ᱱᱚᱜᱼᱚ ᱱᱤᱭᱟᱹ ᱜᱮ ᱱᱩᱠᱩ ᱢᱚᱫᱽᱫᱷᱮ ᱟᱠᱚ ᱢᱚᱫᱽᱫᱷᱮ ᱴᱷᱤᱠ ᱵᱟᱹᱱᱩᱜᱼᱟ᱾ ᱟᱨ ᱰᱟᱭᱨᱮᱠᱴ ᱱᱤᱛᱚᱜ ᱠᱚ ᱯᱷᱮᱰᱚᱜᱚᱜ ᱠᱟᱱᱟ ᱮᱠᱫᱚᱢ ᱥᱟᱨᱱᱟ ᱵᱤᱨᱳᱫᱷᱤ ᱟᱨᱠᱤ ᱠᱟᱛᱷᱟ ᱵᱟᱛᱨᱟ᱾ ᱚᱱᱟ ᱤᱫᱤ ᱠᱟᱛᱮ ᱜᱮ ᱱᱩᱠᱩ ᱪᱮᱛᱟᱱ ᱟᱹᱲᱤᱥ ᱵᱩᱡᱷᱟᱹᱜ ᱠᱟᱱᱟ᱾ ᱟᱨ ᱱᱩᱠᱩ ᱨᱮᱱ ᱡᱟᱦᱟᱸᱭ ᱥᱚᱢᱯᱟᱫᱚᱠ ᱢᱮᱱᱟᱜ ᱛᱟᱠᱚᱣᱟ, ᱩᱱᱤᱭᱟᱜ ᱵᱟᱫᱽᱫᱷᱚ ᱦᱚᱭᱮ ᱟᱞᱮ ᱞᱮ ᱨᱟᱯᱟᱜ ᱠᱮᱫ ᱛᱟᱭᱟ᱾ ᱛᱚ ᱱᱩᱠᱩ ᱢᱟᱱᱮ ᱢᱤᱫᱴᱟᱝ ᱦᱚᱲ ᱵᱟᱱᱴᱟᱣ ᱞᱮᱠᱟ ᱠᱚ ᱠᱟᱹᱢᱤᱭᱮᱫᱟ? ᱦᱚᱲ ᱵᱟᱱᱴᱟᱣ ᱞᱮᱠᱟ ᱠᱚ ᱠᱟᱹᱢᱤᱭᱮᱫᱟ, ᱚᱱᱟ ᱤᱭᱟᱹ ᱛᱮᱜᱮ ᱨᱟᱯᱟᱜ ᱦᱩᱭᱩᱜ ᱠᱟᱱᱟ ᱵᱟᱫᱽᱫᱷᱚ ᱦᱚᱭᱮ᱾ ᱟᱪᱪᱷᱟ, ᱱᱩᱠᱩ ᱪᱮᱛᱟᱱ ᱨᱮ ᱠᱤ ᱯᱚᱞᱤᱴᱤᱠᱮᱞ ᱡᱟᱦᱟᱱᱟᱜ ᱚᱱᱠᱟᱱᱟᱜ ᱨᱟᱡᱽᱱᱤᱛᱤᱠ ᱫᱟᱵᱟᱵ ᱢᱮᱱᱟᱜᱼᱟ? ᱚᱱᱟ ᱠᱷᱟᱹᱛᱤᱨ ᱡᱮᱢᱚᱱ ᱟᱹᱫᱤᱵᱟᱹᱥᱤ ᱠᱚ ᱦᱟᱱᱛᱮ ᱱᱟᱛᱮ ᱠᱚ ᱞᱟᱹᱜᱤᱫ ᱠᱚ ᱚᱱᱠᱟᱱᱟᱜ ᱠᱚ ᱢᱤᱫᱴᱟᱝ ᱠᱚ ᱪᱮᱥᱴᱟ ᱠᱚ ᱪᱟᱞᱟᱣ ᱠᱟᱫᱟ? ᱦᱮᱸ, ᱱᱚᱝᱠᱟ ᱵᱩᱡᱷᱟᱹᱜ ᱠᱟᱱᱟ᱾ ᱡᱮᱢᱚᱱ ᱱᱩᱠᱩ ᱫᱚ ᱵᱮᱝᱜᱚᱞ ᱨᱮᱱ ᱫᱚ ᱴᱤᱮᱢᱥᱤ ᱦᱚᱛᱮ ᱛᱮ ᱢᱮᱱᱟᱜ ᱠᱚᱣᱟ, ᱟᱨ ᱡᱷᱟᱲᱠᱷᱚᱸᱰ ᱨᱮᱫᱚ ᱡᱮᱮᱢᱮᱢ ᱦᱚᱛᱮ ᱛᱮ, ᱟᱨ ᱩᱲᱤᱥᱥᱟ ᱨᱮᱫᱚ ᱢᱮᱱᱟᱜ ᱠᱚᱣᱟ ᱵᱤᱡᱩ ᱡᱚᱱᱚᱛᱟ ᱫᱚᱞ ᱯᱟᱨᱴᱤ ᱦᱚᱛᱮ ᱛᱮ᱾ ᱴᱷᱤᱠ ᱱᱚᱝᱠᱟ ᱜᱮ ᱟᱨᱠᱤ᱾